ᱥᱟᱱᱴᱩ ᱫᱚ 10 ᱵᱚᱪᱷᱚᱨ ᱩᱢᱮᱨ ᱨᱮᱱᱮ ᱛᱟᱦᱮᱸ ᱠᱟᱱ ᱚᱠᱛᱮ ᱨᱮ ᱟᱭᱟᱜ ᱠᱟᱹᱴᱤᱡ ᱡᱚᱠᱷᱮᱡ ᱨᱮᱭᱟᱜ ᱡᱚᱛᱚ ᱠᱷᱤᱞᱟᱹᱣᱱᱟ ᱥᱮ ᱜᱟᱛᱮᱭᱟᱜ ᱥᱟᱢᱟᱱ ᱠᱚᱫᱚ ᱢᱤᱫᱴᱮᱱ ᱟᱞᱢᱟᱨᱤ ᱨᱮ ᱫᱚᱦᱚ ᱡᱟᱨᱣᱟ ᱠᱮᱫᱟ᱾ ᱟᱨ ᱚᱱᱟ ᱠᱚ ᱫᱤᱱ ᱨᱮ ᱡᱟᱦᱟᱸᱭ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱠᱚ ᱩᱱᱠᱩ ᱚᱲᱟᱜ ᱛᱮᱠᱚ ᱦᱤᱡᱩᱜᱼᱟ, ᱛᱚᱵᱮ ᱚᱱᱟ ᱥᱟᱱᱴᱩ ᱫᱚ ᱟᱞᱢᱟᱨᱤ ᱠᱷᱚᱱ ᱩᱰᱩᱠ ᱠᱟᱛᱮ ᱩᱱᱠᱩ ᱜᱤᱫᱽᱨᱟᱹ ᱠᱚ ᱞᱟᱹᱜᱤᱫ ᱠᱷᱤᱞᱟᱹᱣᱱᱟ ᱮᱢᱟ ᱠᱚ ᱞᱟᱹᱜᱤᱫ ᱛᱮ ᱠᱩᱨᱩᱢᱩᱴᱩᱭᱟ᱾ ᱤᱱᱟᱹᱜ ᱠᱟᱹᱴᱤᱡ ᱩᱢᱮᱨ ᱨᱮ ᱩᱱᱤᱭᱟᱜ ᱵᱷᱟᱹᱜᱤ ᱠᱟᱹᱢᱤ ᱠᱚ ᱧᱮᱞ ᱠᱟᱛᱮ ᱩᱱᱤ ᱨᱮᱱ ᱜᱚ ᱵᱟᱵᱟ ᱫᱚ ᱟᱹᱰᱤ ᱠᱤᱱ ᱨᱟᱹᱥᱠᱟᱹᱜ ᱠᱟᱱ ᱛᱟᱦᱮᱸ ᱠᱟᱱᱟ᱾ ᱢᱮᱱᱠᱷᱟᱱ ᱢᱤᱫ ᱫᱤᱱ ᱥᱟᱱᱴᱩ ᱫᱚ ᱟᱹᱰᱤ ᱫᱟᱢᱟᱱᱟᱜ ᱟᱨ ᱟᱭᱟᱜ ᱢᱚᱱ ᱠᱩᱥᱤ ᱛᱮᱭᱟᱜ ᱜᱟᱛᱮᱜᱼᱟᱜ ᱢᱤᱫᱴᱮᱱ ᱜᱤᱫᱽᱨᱟᱹ ᱮᱢᱟᱭ ᱞᱟᱹᱜᱤᱫ ᱛᱮ ᱠᱩᱨᱩᱢᱩᱴᱩ ᱠᱮᱫᱟ᱾ ᱱᱚᱣᱟ ᱫᱚ ᱱᱚᱣᱟ ᱜᱟᱛᱮᱜᱼᱟᱜ ᱜᱮ ᱛᱟᱦᱮᱸ ᱠᱟᱱᱟ ᱡᱮ ᱩᱱᱤ ᱨᱮᱱ ᱜᱚ ᱵᱟᱵᱟ ᱫᱚ ᱟᱭᱢᱟ ᱫᱚᱠᱟᱱ ᱨᱮ ᱥᱮᱸᱫᱽᱨᱟ ᱵᱟᱲᱟ ᱠᱟᱛᱮ ᱠᱤᱱ ᱧᱟᱢ ᱞᱮᱫᱟ ᱟᱨ ᱟᱹᱰᱤ ᱫᱟᱢ ᱛᱮᱠᱤᱱ ᱠᱤᱨᱤᱧ ᱞᱮᱫᱟ᱾ ᱢᱮᱱᱠᱷᱟᱱ ᱥᱟᱱᱴᱩ ᱫᱚ ᱚᱱᱟ ᱜᱟᱛᱮᱜᱼᱟᱜ ᱟᱡ ᱴᱷᱮᱱ ᱫᱚᱦᱚ ᱪᱮᱫᱟᱜ ᱵᱟᱭ ᱢᱮᱱ ᱡᱚᱝ ᱠᱟᱱ ᱛᱟᱦᱮᱸ ᱠᱟᱱᱟ? ᱩᱱᱤ ᱫᱚ ᱚᱱᱟ ᱜᱟᱛᱮᱜᱼᱟᱜ ᱪᱮᱫ ᱤᱭᱟᱹᱛᱮ ᱮᱢᱟᱭᱮ ᱢᱮᱱ ᱡᱚᱝ ᱠᱟᱱ ᱛᱟᱦᱮᱸ ᱠᱟᱱᱟ? ᱛᱚᱵᱮ ᱛᱤᱱᱨᱮ ᱥᱟᱱᱴᱩ ᱫᱚ ᱠᱚ ᱠᱩᱞᱤ ᱠᱮᱫᱮᱭᱟ, "ᱵᱟᱹᱵᱩ, ᱱᱚᱣᱟ ᱫᱚ ᱟᱢᱟᱜ ᱢᱚᱱ ᱠᱩᱥᱤ ᱛᱮᱭᱟᱜ ᱜᱟᱛᱮᱜᱼᱟᱜ ᱠᱟᱱ ᱛᱟᱢᱟ, ᱟᱢ ᱫᱚ ᱪᱮᱫᱟᱜ ᱱᱚᱣᱟ ᱜᱟᱛᱮᱜᱼᱟᱜ ᱮᱢᱚᱜ ᱫᱚᱢ ᱢᱮᱱ ᱡᱚᱝ ᱠᱟᱱᱟ?" ᱛᱚᱵᱮ ᱱᱚᱣᱟ ᱨᱮ ᱥᱟᱱᱴᱩᱣᱟᱜ ᱡᱚᱵᱟᱵ ᱛᱟᱦᱮᱸ ᱠᱟᱱᱟ ᱡᱮ, "ᱤᱧ ᱜᱚ ᱵᱟᱵᱟ ᱫᱚ ᱚᱱᱟ ᱞᱟᱹᱜᱤᱫ ᱜᱮᱠᱤᱱ ᱠᱤᱨᱤᱧᱟᱹᱧ ᱠᱟᱱ ᱛᱟᱦᱮᱸ ᱠᱟᱱᱟ, ᱡᱮᱢᱚᱱ ᱢᱤᱫ ᱮᱴᱟᱜ ᱠᱚᱧ ᱮᱢ ᱫᱟᱲᱮᱭᱟᱠᱚ᱾" ᱱᱚᱝᱠᱟᱱᱟᱜ ᱨᱚᱲ ᱨᱩᱣᱟᱹᱲ ᱟᱸᱡᱚᱢ ᱠᱟᱛᱮ ᱥᱟᱱᱴᱩ ᱨᱮᱱ ᱜᱚ ᱵᱟᱵᱟᱣᱟᱜ ᱢᱮᱫ ᱨᱮ ᱢᱮᱫ ᱫᱟᱜ ᱛᱟᱦᱮᱸ ᱠᱟᱱᱟ᱾ ᱚᱱᱟ ᱢᱮᱫ ᱫᱟᱜ ᱫᱚ ᱨᱟᱹᱥᱠᱟᱹ ᱨᱮᱭᱟᱜ ᱜᱮ ᱛᱟᱦᱮᱸ ᱠᱟᱱᱟ, ᱪᱮᱫᱟᱜ ᱡᱮ ᱩᱱᱠᱤᱱ ᱫᱚ ᱱᱚᱣᱟ ᱜᱮᱠᱤᱱ ᱢᱮᱱ ᱡᱚᱝ ᱠᱟᱱ ᱛᱟᱦᱮᱸ ᱠᱟᱱᱟ ᱡᱮ ᱩᱱᱤ ᱨᱮᱱ ᱜᱤᱫᱽᱨᱟᱹ ᱦᱚᱸ ᱩᱱᱤ ᱞᱮᱠᱟᱜᱮ ᱡᱟᱦᱟᱱᱟᱜ ᱦᱟᱹᱴᱤᱧ ᱥᱮ ᱵᱷᱚᱨ ᱦᱟᱹᱴᱤᱧ ᱡᱟᱹᱨᱩᱲ ᱠᱟᱱᱟ᱾ ᱵᱚᱭᱦᱟ ᱠᱚ, ᱟᱵᱚ ᱦᱚᱸ ᱦᱟᱛᱟᱣ ᱫᱚ ᱟᱹᱰᱤ ᱵᱚᱱ ᱠᱩᱥᱤᱭᱟᱜ ᱠᱟᱱᱟ᱾ ᱪᱮᱫ ᱟᱵᱚ ᱫᱚ ᱮᱢᱚᱜ ᱦᱚᱸᱵᱚᱱ ᱪᱮᱫ ᱮᱫ ᱠᱟᱱᱟ? ᱪᱮᱫᱟᱜ ᱡᱮ ᱥᱚᱱᱚᱛ ᱵᱟᱭᱵᱮᱞᱮ ᱢᱮᱱᱮᱫ ᱠᱟᱱᱟ, "ᱦᱟᱛᱟᱣ ᱠᱷᱚᱱ ᱮᱢᱚᱜ ᱜᱮ ᱵᱷᱟᱜᱮᱭᱟ᱾ ᱮᱢᱚᱜ ᱢᱮ, ᱟᱫᱚ ᱟᱢ ᱦᱚᱸᱢ ᱮᱢ ᱚᱪᱚᱜᱼᱟ᱾" ᱱᱚᱣᱟ ᱫᱚ ᱟᱹᱰᱤ ᱥᱟᱫᱷᱟᱨᱚᱱ ᱠᱟᱛᱷᱟ ᱠᱟᱱᱟ᱾ ᱡᱩᱫᱤ ᱟᱢ ᱵᱷᱟᱹᱜᱤ ᱯᱷᱚᱥᱚᱞ ᱜᱮᱫ ᱥᱟᱢᱴᱟᱣᱮᱢ ᱢᱮᱱ ᱡᱚᱝ ᱠᱟᱱ ᱠᱷᱟᱱ, ᱟᱢ ᱫᱚ ᱞᱟᱦᱟᱨᱮ ᱚᱛ ᱨᱮ ᱤᱛᱟᱹ ᱮᱨ ᱢᱮ᱾ ᱛᱚᱵᱮ ᱟᱢ ᱫᱚ ᱪᱮᱫ ᱱᱚᱣᱟ ᱠᱟᱹᱢᱤ ᱞᱟᱹᱜᱤᱫ ᱮᱢ ᱥᱟᱯᱲᱟᱣ ᱜᱮᱭᱟ? ᱤᱥᱚᱨ ᱫᱚ ᱟᱢ ᱟᱹᱰᱤ ᱟᱸᱴᱮ ᱵᱷᱚᱨ ᱟᱢᱟ᱾